মাকে আনতে এ যাব গো ক্ষীরাই নদীর কূল। আর সবাই মিলে যাব মোরা। ᱱᱚᱛᱮ ᱨᱮ ᱥᱚᱧᱡᱚᱭ ᱢᱮᱱᱟᱭᱟ᱾ ᱥᱤᱲᱤ ᱛᱮ᱾ ᱪᱚᱞᱚ ᱢᱟᱱᱥᱩᱨᱤ᱾ ᱚᱱᱠᱟ ᱞᱮᱠᱟ ᱟᱹᱰᱤ ᱦᱚᱲ ᱠᱚ ᱫᱮᱡᱚᱜ ᱠᱟᱱᱟ᱾ ᱚᱸᱰᱮ ᱦᱟᱸᱜ ᱥᱮᱴᱮᱨᱮᱱᱟ᱾ ᱢᱟᱱᱥᱩᱨᱤ ᱦᱮᱡ ᱦᱩᱭᱱᱟ ᱯᱞᱟᱴᱯᱷᱚᱨᱢ ᱪᱮᱛᱟᱱ ᱨᱮ᱾ 16 ᱱᱚᱢᱵᱚᱨ ᱯᱞᱟᱴᱯᱷᱚᱨᱢ ᱠᱚ ᱞᱟᱹᱭ ᱠᱟᱫᱟ, ᱚᱸᱰᱮ ᱜᱮ ᱪᱟᱞᱟᱜ ᱦᱩᱭᱩᱜ ᱠᱟᱱᱟ᱾ ᱱᱚᱣᱟ ᱮᱠᱫᱚᱢ ᱵᱟᱭᱨᱮ ᱞᱤᱧ ᱦᱤᱡᱩᱜ ᱠᱟᱱᱟ, ᱱᱚᱛᱮ ᱚᱵᱷᱟᱨ ᱵᱨᱤᱡᱽ ᱪᱚᱴ ᱨᱮ ᱦᱮᱱᱟᱜ ᱞᱤᱧᱟ᱾ ᱱᱚᱛᱮ ᱞᱤᱧ ᱪᱟᱞᱟᱜᱼᱟ ᱦᱟᱸᱜ᱾ ᱮᱥᱠᱮᱞᱮᱴᱟᱨ ᱛᱮ ᱥᱚᱧᱡᱚᱭ ᱢᱮᱱᱟᱭᱟ ᱛᱟᱭᱚᱢ ᱨᱮ, ᱟᱬᱜᱚᱱ ᱦᱩᱭᱩᱜ ᱠᱟᱱᱟ᱾ ᱟᱬᱜᱚᱱ ᱦᱩᱭᱱᱟ᱾ ᱚᱱᱟ ᱫᱚ ᱱᱤᱛᱚᱜ ᱴᱮᱠᱥᱤ ᱛᱮ ᱪᱟᱞᱟᱜ ᱦᱩᱭᱩᱜ ᱠᱟᱱᱟ᱾ ᱟᱪᱪᱷᱟ, ᱵᱟᱝ ᱧᱮᱞᱚᱜ ᱠᱟᱱᱟ᱾ ᱫᱤᱞᱞᱤ ᱨᱮᱱᱟᱜ ᱴᱮᱠᱥᱤ ᱛᱚ᱾ ᱱᱚᱜᱼᱚᱭ ᱱᱤᱛᱚᱜ ᱫᱤᱞᱞᱤ ᱨᱮᱱᱟᱜ ᱫᱩᱨᱚᱫᱚᱨᱥᱚᱱ ᱵᱷᱚᱵᱚᱱ ᱥᱮᱴᱮᱨ ᱦᱩᱭ ᱠᱟᱱᱟ᱾ ᱱᱚᱰᱮ ᱜᱮᱥᱴ ᱦᱟᱣᱩᱥ ᱨᱮ ᱱᱤᱛᱚᱜ ᱫᱩᱲᱩᱵ ᱦᱩᱭ ᱠᱟᱱᱟ᱾ ᱟᱨ ᱚᱱᱟ ᱯᱚᱨᱮ ᱦᱟᱸᱜ ᱢᱤᱫ ᱜᱷᱟᱹᱲᱤᱡ ᱯᱚᱨᱮ ᱜᱮ ᱦᱟᱸᱜ ᱡᱟᱦᱟᱸ ᱦᱳᱴᱮᱞ ᱨᱮ ᱛᱟᱦᱮᱱ ᱨᱮᱭᱟᱜ ᱵᱮᱵᱚᱥᱛᱷᱟ ᱦᱩᱭ ᱠᱟᱱᱟ, ᱚᱸᱰᱮ ᱠᱚ ᱥᱮᱴᱮᱨ ᱟᱹᱱᱤᱡᱼᱟ᱾ ᱟᱨ ᱤᱧ ᱞᱮᱠᱟᱜᱮ ᱳᱭᱮᱥᱴ ᱵᱮᱝᱜᱚᱞ ᱠᱷᱚᱱ ᱟᱨ ᱢᱤᱫ ᱦᱚᱲᱮ ᱦᱮᱡ ᱟᱠᱟᱱᱟᱭ, ᱵᱟᱨ ᱦᱚᱲ ᱠᱤᱱ ᱦᱮᱡ ᱟᱠᱟᱱᱟ᱾ ᱢᱤᱫ ᱦᱚᱲ ᱠᱚ ᱱᱮᱣᱛᱟ ᱟᱠᱟᱫᱮᱭᱟ, ᱟᱡ ᱵᱟᱵᱟ ᱥᱚᱸᱜᱮ ᱨᱮ ᱦᱮᱡ ᱟᱠᱟᱱᱟᱭ᱾ এখানে আগামী 26 তারিখ মন কি বাতের 100তম পর্ব হবে। সেখানে মেদিনীপুরের পিংলা থেকে এসেছেন একজন, ওনার সঙ্গে পরিচয় করব। দাদা, কি নাম? সেরামুদ্দিন চিত্রকর। আচ্ছা, আর আপনার সঙ্গে কে এসেছেন দিল্লিতে? বাবা এসেছে। আচ্ছা, আপনি এখানে যে এসেছেন, কেন এসেছেন? ওই মোদিজির 100 দিনের ওই যে পটচিত্র উড়ে মন কি বাতে বলেছিল, তার জন্য। আচ্ছা, আপনি পটচিত্র শিল্পী? পটচিত্র। আচ্ছা, কি বিষয় নিয়ে আপনি কাজ করেন? আমি রামায়ণ মহাভারত নিয়ে করি। আচ্ছা, আচ্ছা। আজ পর্যন্ত কতগুলো শিল্প, মানে এই পটচিত্রের যে ছবিগুলো, সেগুলো কতগুলো তৈরি করেছেন? ওগুলো বলা অসম্ভব, তত ওগুলো। অনেকগুলো হবে। অনেকগুলো। আচ্ছা, আচ্ছা। আপনি যে আজকে এসেছেন এখানে, কেমন লাগছে আপনার? ভালো লাগছে। আচ্ছা, আচ্ছা, thank you. ये होटल अशोका है। हाँ जी। कितना रूम है इसमें टोटल? 550। 550 टोटल? जी हाँ। पूरा होटल में या इस फ्लोर में? पूरा होटल में है। पूरा होटल में। पूरा होटल है। क्या हम टॉप फ्लोर में आ गए क्या? फिफ्थ फ्लोर, टॉप फ्लोर है। अच्छा, अच्छा। वो न्यू बिल्डिंग है। ये बिल्डिंग। ये मेन बिल्डिंग है, 7 तक है, वो 5 तक है। अच्छा, अच्छा, बहुत अच्छा। ये पहले बनी थी। अच्छा, अच्छा। वो बाद में बनी, साथ में। अच्छा, अच्छा। ᱛᱟᱲᱟᱢ ᱦᱩᱭ ᱠᱟᱱᱟ ᱦᱳᱴᱮᱞ ᱚᱥᱳᱠᱟ, ᱨᱩᱢ ᱱᱟᱢᱵᱟᱨ 1525᱾ भाई, एक लिफ्ट इधर है। अच्छा। 1 नंबर दबाओगे तो लॉबी में जाओगे, ठीक है? जी। 1 नंबर प्रेस करोगे, लॉबी में जाओगे। जी। ठीक है, किसने दी? 1515᱾ ᱱᱩᱠᱩ ᱴᱳᱴᱟᱞ 550 ᱨᱩᱢ ᱢᱮᱱᱟᱜᱼᱟ᱾ 1525, 26᱾ 550 ᱨᱩᱢ ᱢᱮᱱᱟᱜᱼᱟ᱾ ᱡᱟᱦᱟᱸ ᱛᱤᱱᱟᱹᱜ ᱜᱮ ᱥᱚᱨᱠᱟᱨᱤ ᱯᱨᱳᱜᱨᱟᱢ ᱠᱚ ᱦᱩᱭᱩᱜᱼᱟ, ᱱᱚᱸᱰᱮ ᱜᱮ ᱡᱚᱛᱚ ᱦᱚᱲ ᱠᱚ ᱫᱚᱦᱚ ᱠᱚᱣᱟ᱾ ᱱᱚᱸᱰᱮ ᱢᱤᱫᱴᱮᱱ ᱫᱚᱦᱚ ᱨᱮᱱᱟᱜ ᱡᱟᱭᱜᱟ ᱠᱟᱱᱟ᱾ ᱛᱚ ᱢᱚᱱ ᱠᱤ ᱵᱟᱛ ᱨᱮᱱᱟᱜ ᱯᱨᱳᱜᱨᱟᱢ ᱨᱮ ᱡᱟᱦᱟᱸ ᱛᱤᱱᱟᱹᱜ ᱦᱚᱲ ᱞᱮ ᱦᱮᱡ ᱠᱟᱱᱟ, ᱱᱚᱸᱰᱮ ᱜᱮ ᱦᱟᱸᱜ ᱠᱚ ᱫᱚᱦᱚ ᱞᱮᱭᱟ᱾ ᱱᱚᱰᱮ ᱢᱮᱱᱟᱜ ᱟᱠᱟᱫᱮᱭᱟ, ᱳᱭᱮᱥᱴ ᱵᱮᱝᱜᱚᱞ ᱨᱮᱱᱟᱜ ᱯᱤᱝᱞᱟ ᱠᱷᱚᱱᱟᱜ ᱦᱮᱡ ᱟᱠᱟᱱᱟᱭ᱾ ᱢᱤᱫ ᱦᱚᱲ ᱛᱟᱭᱚᱢ ᱨᱮ ᱩᱱᱠᱤᱱ ᱠᱤᱱ ᱦᱤᱡᱩᱜ ᱠᱟᱱᱟ᱾ ᱱᱚᱜᱼᱚᱭ ᱱᱚᱣᱟ ᱨᱩᱢ ᱨᱮ ᱵᱚᱞᱚ ᱦᱩᱭᱱᱟ, ᱱᱚᱣᱟ ᱨᱩᱢ ᱠᱚ ᱮᱢ ᱠᱟᱫᱟ᱾ ᱟᱨ ᱚᱸᱰᱮ ᱱᱚᱜᱼᱚᱭ ᱵᱮᱰ ᱢᱮᱱᱟᱜᱼᱟ, ᱰᱚᱵᱚᱞ ᱵᱮᱰ ᱵᱟᱨᱭᱟ᱾ ᱟᱨ ᱱᱚᱛᱮ ᱞᱟᱭᱤᱴ, ᱴᱮᱵᱤᱞ ᱞᱟᱭᱤᱴ ᱢᱮᱱᱟᱜᱼᱟ, ᱱᱚᱣᱟ ᱫᱚ ᱴᱮᱵᱤᱞ ᱢᱮᱱᱟᱜᱼᱟ᱾ ᱱᱚᱰᱮ ᱴᱮᱵᱤᱞ ᱢᱤᱫᱴᱮᱱ, ᱱᱚᱰᱮ ᱢᱤᱫᱴᱮᱱ ᱢᱮᱱᱟᱜᱼᱟ ᱴᱮᱵᱤᱞ ᱱᱚᱰᱮ᱾ ᱟᱨ ᱱᱚᱰᱮ ᱴᱤᱵᱷᱤ ᱢᱮᱱᱟᱜᱼᱟ, ᱱᱚᱰᱮ ᱢᱤᱫᱴᱮᱱ ᱵᱚᱲᱚ ᱴᱤᱵᱷᱤ ᱢᱮᱱᱟᱜᱼᱟ, 42 ᱤᱧᱪᱤ ᱴᱤᱵᱷᱤ᱾ ᱟᱨ ᱱᱚᱝᱠᱟ ᱞᱮᱠᱟ ᱱᱚᱣᱟ ᱪᱮᱛᱟᱱ ᱥᱮᱫ ᱱᱚᱰᱮ ᱞᱟᱭᱤᱴ ᱢᱮᱱᱟᱜᱼᱟ᱾ ᱢᱤᱫᱴᱮᱱ ᱵᱮᱥ ᱵᱷᱟᱭᱟᱛ ᱨᱩᱢ ᱠᱟᱱᱟ᱾ ᱟᱨ ᱱᱚᱛᱮ ᱦᱚᱲ ᱞᱟᱹᱜᱤᱫ᱾ ᱟᱨ ᱱᱚᱛᱮ ᱵᱟᱦᱨᱮ ᱠᱟᱱᱟ᱾ ᱵᱟᱦᱨᱮ ᱠᱟᱹᱡ ᱧᱮᱞ ᱧᱟᱢ ᱠᱷᱟᱱ ᱵᱟᱦᱨᱮ ᱱᱚᱛᱮ ᱦᱩᱭᱩᱜ ᱠᱟᱱᱟ, ᱱᱤᱝᱠᱟᱹ ᱞᱮᱠᱟ ᱠᱟᱱᱟ᱾ ᱱᱚᱜᱼᱚᱭ ᱨᱩᱢ ᱨᱮ ᱱᱤᱛᱚᱜ ᱴᱤᱵᱷᱤ ᱪᱟᱞᱟᱜ ᱠᱟᱱᱟ᱾ ᱱᱚᱝᱠᱟ ᱞᱮᱠᱟ᱾ ᱱᱚᱣᱟ ᱦᱳᱴᱮᱞ ᱨᱮᱱᱟᱜ ᱨᱩᱢ, ᱟᱨ ᱱᱚᱰᱮ ᱵᱟᱛᱷᱨᱩᱢ ᱠᱟᱱᱟ᱾ ᱱᱚᱣᱟ ᱵᱟᱛᱷᱨᱩᱢ, ᱴᱚᱭᱞᱮᱴ᱾ ᱱᱚᱣᱟ ᱫᱷᱟᱨᱮ ᱛᱩᱯᱩ ᱨᱮᱭᱟᱜ ᱡᱟᱭᱜᱟ, ᱱᱚᱣᱟ ᱫᱷᱟᱨᱮ, ᱟᱨ ᱱᱚᱣᱟ ᱫᱷᱟᱨᱮ ᱟᱨᱥᱤ ᱢᱮᱱᱟᱜᱼᱟ ᱢᱤᱫᱴᱮᱱ ᱟᱹᱰᱤ ᱢᱟᱨᱟᱝ᱾ ᱵᱮᱥ, ᱱᱚᱰᱮ ᱦᱚᱸ ᱴᱮᱞᱤᱯᱷᱳᱱ ᱢᱮᱱᱟᱜᱼᱟ ᱦᱳᱴᱮᱞ ᱨᱮ᱾ ᱡᱟᱦᱟᱸᱭ ᱡᱩᱫᱤ ᱠᱚ ᱯᱷᱳᱱᱟ, ᱱᱚᱰᱮ ᱡᱩᱫᱤ ᱵᱟᱛᱷᱨᱩᱢ ᱨᱮᱢ ᱛᱟᱦᱮᱱᱟ, ᱱᱚᱰᱮ ᱠᱷᱚᱱᱟᱜ ᱯᱷᱳᱱ ᱜᱟᱱᱚᱜᱼᱟ᱾ ᱟᱨ ᱵᱮᱥ ᱟᱹᱰᱤ ᱥᱟᱡᱟᱣ ᱜᱩᱪᱷᱟᱹᱣ ᱢᱮᱱᱟᱜᱼᱟ ᱯᱩᱨᱟᱹᱴᱟ ᱜᱮ᱾ ᱱᱚᱝᱠᱟ ᱞᱮᱠᱟ ᱱᱚᱣᱟ ᱦᱳᱴᱮᱞ ᱨᱮᱱᱟᱜ ᱠᱮᱯᱟᱥᱤᱴᱤ ᱠᱚ᱾ ᱛᱚ ᱱᱚᱰᱮ ᱠᱷᱚᱱ ᱟᱹᱰᱤ ᱜᱟᱱ ᱵᱟᱡᱟᱨ᱾ ᱱᱚᱣᱟ ᱫᱚ ᱦᱳᱴᱮᱞ ᱠᱷᱚᱱᱟᱜ ᱵᱟᱦᱨᱮ ᱫᱷᱟᱨᱮ᱾ ᱱᱚᱜᱼᱚᱭ ᱱᱚᱣᱟ ᱫᱚ ᱦᱳᱴᱮᱞ ᱠᱟᱱᱟ, ᱱᱚᱣᱟ ᱫᱷᱟᱨᱮ ᱵᱮᱰ ᱢᱮᱱᱟᱜᱼᱟ᱾ ᱟᱨ ᱱᱚᱣᱟ ᱫᱷᱟᱨᱮ ᱦᱚᱸ, ᱚᱱᱟ ᱫᱷᱟᱨᱮ ᱡᱟᱱᱟᱞᱟ ᱢᱮᱱᱟᱜᱼᱟ ᱢᱤᱫᱴᱮᱱ, ᱡᱟᱱᱟᱞᱟ ᱛᱮ ᱵᱟᱭᱨᱮ ᱨᱮᱱᱟᱜ ᱥᱤᱱᱟᱨᱤ ᱱᱚᱝᱠᱟ ᱞᱮᱠᱟ᱾ ᱚᱸᱰᱮ ᱴᱟᱣᱟᱨ ᱧᱮᱞᱚᱜ ᱠᱟᱱᱟ, ᱱᱚᱣᱟ ᱫᱚ ᱫᱟᱨᱮ ᱱᱟᱹᱲᱤ ᱛᱮ ᱯᱮᱨᱮᱡ ᱟᱠᱟᱱᱟ, ᱫᱟᱞᱚᱵ ᱮᱥᱮᱫ ᱟᱠᱟᱱᱟ, ᱦᱚᱨ ᱠᱚ ᱜᱟᱹᱰᱤ ᱪᱟᱞᱟᱜ ᱠᱟᱱᱟ᱾ ᱟᱨ ᱦᱳᱴᱮᱞ ᱨᱮᱱᱟᱜ ᱮᱠᱫᱚᱢ 5 ᱯᱷᱞᱳᱨ, ᱯᱷᱤᱯᱛᱷ ᱯᱷᱞᱳᱨ ᱨᱮ ᱢᱮᱱᱟᱜ ᱟᱠᱟᱫ ᱞᱤᱧᱟ ᱱᱤᱛᱚᱜ ᱫᱚ᱾ ᱞᱟᱛᱟᱨ ᱨᱮ ᱟᱹᱰᱤ ᱜᱟᱱ ᱥᱟᱹᱨᱤ ᱥᱟᱹᱨᱤ ᱜᱟᱹᱰᱤ, ᱱᱚᱣᱟ ᱨᱮ ᱜᱮᱴ ᱠᱟᱱᱟ᱾ ᱟᱨ ᱱᱚᱝᱠᱟᱛᱮ ᱟᱹᱰᱤ ᱥᱟᱺᱜᱤᱧ ᱦᱟᱹᱵᱤᱡ ᱧᱮᱞᱚᱜ ᱠᱟᱱᱟ, ᱟᱹᱰᱤ ᱢᱚᱡᱽ ᱥᱤᱱᱟᱨᱤ᱾ ᱟᱨ ᱱᱚᱣᱟ ᱨᱮ ᱥᱟᱺᱜᱤᱧ ᱨᱮ, ᱱᱚᱣᱟ ᱨᱮ ᱵᱮᱥ ᱠᱤᱪᱷᱩ ᱵᱤᱞᱰᱤᱝ ᱧᱮᱞᱚᱜ ᱠᱟᱱᱟ ᱱᱚᱰᱮ᱾ ᱱᱚᱜᱼᱚᱭ ᱱᱚᱣᱟ ᱫᱷᱟᱨᱮ ᱦᱚᱭᱛᱳ ᱡᱟᱦᱟᱱᱟᱜ ᱚᱯᱷᱤᱥ ᱠᱚ, ᱵᱟᱡᱟᱨ ᱠᱚ ᱦᱩᱭ ᱫᱟᱲᱮᱭᱟᱜᱼᱟ᱾ ᱟᱹᱰᱤ ᱥᱟᱺᱜᱤᱧ ᱨᱮ ᱧᱟᱞᱟᱫ ᱜᱮ ᱧᱮᱞᱚᱜ ᱠᱟᱱᱟ᱾ ᱛᱚ, ᱱᱚᱝᱠᱟ ᱞᱮᱠᱟ ᱱᱚᱰᱮ ᱟᱹᱰᱤ ᱢᱚᱡᱽ ᱟᱨᱟᱜ ᱜᱮ ᱢᱤᱫᱴᱮᱱ ᱵᱟᱦᱟ ᱧᱮᱞᱚᱜ ᱠᱟᱱᱟ᱾ ᱪᱮᱫ ᱵᱟᱦᱟ ᱠᱟᱱᱟ ᱱᱚᱣᱟ? ᱠᱨᱤᱥᱱᱚᱪᱩᱲᱟᱹ ᱞᱮᱠᱟᱱᱟᱜ ᱧᱮᱞᱚᱜ ᱠᱟᱱᱟ᱾ ᱦᱮᱸ, ᱚᱱᱟ ᱠᱟᱱ ᱜᱮᱭᱟ, ᱠᱨᱤᱥᱱᱚᱪᱩᱲᱟᱹ ᱵᱟᱦᱟ ᱠᱟᱱ ᱜᱮᱭᱟ᱾ ᱛᱚ, ᱱᱚᱣᱟ ᱦᱳᱴᱮᱞ ᱨᱮ 550 ᱨᱩᱢ ᱢᱮᱱᱟᱜᱼᱟ᱾ ᱟᱹᱰᱤ ᱦᱚᱲ ᱠᱚ ᱦᱤᱡᱩᱜᱼᱟ ᱱᱚᱰᱮ, ᱵᱮᱥ ᱯᱚᱯᱩᱞᱟᱨ ᱦᱳᱴᱮᱞ ᱠᱟᱱᱟ᱾ মেদিনীপুর, পিংলা, গ্রাম নয়া। মাকে আনতে যাব গো, ক্ষীরাই নদীর কূল। মাকে আনতে যাব গো, ক্ষীরাই নদীর কূল। আর সবাই মিলে যাব মোরা মাকে আনতে, সবাই মিলে যাব মোরা মাকে আনিতে। ঢাক বাজায়ে যাব মোরা মাকে আনিতে। আর বাজনা বাজাইব মোরা মাকে আনিতে। আর পৌষ পার্বণ হবে মোদের ঘরে ঘরেতে। পৌষ পার্বণ হবে মোদের ঘরে ঘরেতে। সবাই মিলে যাব মোরা মাকে আনিতে। আর সবাই মিলে যাব মোরা মাকে আনিতে। Thank you.